ᱟᱨ ᱟᱯᱮ ᱥᱮᱫ ᱫᱚ ᱢᱟᱜᱽ ᱠᱚ ᱛᱤᱥ ᱯᱮ ᱵᱚᱸᱜᱟᱭ ᱜᱮᱭᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱥᱮᱫ ᱫᱚ ᱛᱮᱦᱮᱧ ᱠᱚ ᱵᱚᱸᱜᱟᱭᱟ, ᱛᱮᱦᱮᱧ ᱞᱮ ᱵᱚᱸᱜᱟᱭᱮᱫᱼᱟ ᱟᱨᱠᱤ᱾ ᱱᱚᱜᱼᱚᱭ ᱪᱟᱞᱟᱣ ᱦᱩᱭᱩᱜ ᱠᱟᱱᱟ᱾ ᱟᱨ ᱧᱮᱞ ᱯᱮ ᱦᱟᱸᱜ ᱚᱠᱟ ᱞᱮᱠᱟ ᱞᱮ ᱵᱚᱸᱜᱟᱭᱟ ᱦᱟᱸᱜ, ᱡᱚᱛᱚ ᱩᱫᱩᱜ ᱦᱩᱭᱩᱜᱼᱟ ᱟᱨᱠᱤ᱾ ᱫᱮᱠᱷᱟᱣ ᱟᱞᱮ ᱦᱟᱸᱜ ᱵᱞᱚᱜ ᱛᱟᱞᱟᱛᱮ, ᱢᱚᱴᱟᱢᱩᱴᱤ ᱵᱞᱚᱜ ᱨᱮ ᱛᱟᱦᱮᱸ ᱛᱟᱵᱚᱱ ᱯᱮ᱾ ᱟᱞᱮ ᱥᱮᱫ ᱪᱮᱫ ᱞᱮᱠᱟ, ᱟᱯᱮ ᱥᱮᱫ ᱪᱮᱫ ᱞᱮᱠᱟ, ᱢᱟᱱᱮ ᱡᱚᱛᱚ ᱜᱮ ᱢᱤᱫ ᱫᱚ ᱢᱤᱫ ᱜᱮᱭᱟ, ᱟᱫᱚ ᱴᱩᱠ ᱴᱟᱠ ᱦᱚᱭᱛᱳ ᱟᱞᱟᱫᱟ ᱦᱩᱭ ᱫᱟᱲᱮᱭᱟᱜ ᱛᱟᱵᱚᱱᱟ᱾ ᱡᱟᱦᱮᱨ ᱥᱮᱴᱮᱨᱮᱱ ᱛᱟᱞᱮᱭᱟ᱾ ᱱᱚᱜᱼᱚᱭ ᱛᱟᱞᱮ ᱡᱟᱦᱮᱨ᱾ ᱚᱱᱟᱜᱮ ᱦᱩᱭᱩᱜ ᱠᱟᱱᱟ ᱠᱟᱛᱷᱟ ᱫᱚ᱾ ᱦᱳᱭ᱾ ᱱᱚᱰᱮᱱᱟᱜ ᱡᱤᱱᱤᱥ ᱫᱚ ᱮᱠᱞᱟ ᱫᱚ ᱚᱠᱚᱭ ᱟᱞᱚ ᱵᱚᱸᱜᱟ ᱫᱟᱲᱮᱭᱟᱜᱼᱟ᱾ ᱡᱟᱦᱮᱨ ᱛᱟᱞᱮ ᱥᱮᱴᱮᱨ ᱦᱩᱭᱱᱟ, ᱡᱟᱦᱮᱨ ᱛᱟᱞᱮ ᱡᱟᱦᱮᱨ᱾ ᱴᱷᱤᱠ ᱜᱮᱭᱟ, ᱵᱚᱸᱜᱟ ᱵᱩᱨᱩ ᱟᱨᱟᱢᱵᱚ ᱞᱮᱠᱷᱟᱱ ᱫᱮᱠᱷᱟ ᱦᱩᱭᱩᱜᱼᱟ ᱚᱠᱟ ᱞᱮᱠᱟ᱾ ᱚᱱᱟ ᱪᱮᱫ ᱴᱟᱝᱠᱩ ᱨᱮ ᱡᱚᱱᱛᱨᱚ ᱨᱮ ᱚᱱᱟ ᱤᱭᱟᱹ ᱠᱟᱫᱮᱭᱟ, ᱚᱱᱟ ᱥᱟᱢᱟᱝ ᱨᱮ᱾ ᱚᱱᱟᱴᱟᱜ ᱦᱳᱭ᱾ ᱚᱱᱟ ᱦᱟᱱᱛᱮ ᱴᱟᱝᱠᱩ ᱠᱟᱜ ᱢᱮ ᱟᱨ ᱚᱱᱟ ᱪᱮᱛᱟᱱ ᱥᱮᱫ᱾ ᱱᱚᱣᱟ ᱜᱮᱛᱚ ᱞᱟᱦᱟ᱾ ᱡᱚᱦᱟᱨ ᱜᱚᱸᱥᱟᱭ ᱢᱮ, ᱛᱚᱵᱮ ᱮᱠᱫᱚᱢ ᱢᱟᱜᱽ ᱵᱚᱸᱜᱟ ᱧᱩᱛᱩᱢ ᱛᱮᱞᱮ ᱮᱢᱟᱢ ᱠᱟᱱ, ᱪᱟᱞᱟᱢ ᱠᱟᱱ, ᱥᱩᱠ ᱥᱟᱶᱛᱮ ᱟᱛᱟᱝ ᱛᱮ ᱫᱟᱨᱟᱢ ᱠᱟᱜᱼᱟ᱾ ᱦᱮᱸ, ᱡᱚᱥᱟ ᱯᱤᱪᱷᱩ ᱛᱩᱧ ᱠᱮᱫᱟ, ᱴᱮᱱᱥᱚᱱ ᱵᱟᱹᱪᱩᱜᱼᱟ᱾ ᱡᱮᱢᱚᱱ ᱵᱚᱦᱚᱜᱟᱜ ᱵᱤᱜᱷᱤᱱᱟᱜ ᱠᱚ ᱟᱞᱚ ᱯᱮ ᱵᱚᱞᱚ ᱦᱚᱪᱚ ᱠᱚᱣᱟ, ᱱᱟᱭ ᱜᱮ ᱱᱟᱯᱟᱭ ᱵᱟᱲᱟ ᱟᱹᱛᱩ ᱚᱲᱟᱜ ᱠᱚ ᱛᱟᱦᱮᱱ ᱢᱟ᱾ ᱛᱟᱦᱮᱱ ᱢᱟ᱾ ᱛᱮᱭᱟᱨ ᱨᱮ ᱴᱷᱤᱠ ᱴᱷᱟᱠ ᱛᱟᱦᱮᱸ ᱞᱮᱱᱠᱷᱟᱱ ᱡᱚᱛᱚ ᱜᱮ ᱴᱷᱤᱠ ᱴᱷᱟᱠ ᱚᱥᱩᱵᱤᱫᱷᱟ ᱟᱞᱚ ᱦᱩᱭᱩᱜ ᱢᱟ᱾ ᱡᱟᱦᱟᱸ ᱜᱮ ᱦᱩᱭᱩᱜᱼᱟ, ᱡᱚᱛᱚ ᱟᱯᱮ ᱯᱮ ᱥᱟᱦᱟ ᱥᱟᱺᱜᱤᱧ ᱠᱟᱜᱼᱟ᱾ ᱴᱷᱤᱠ ᱜᱮᱭᱟ ᱵᱟᱵᱟ, ᱤᱱᱠᱟᱹ ᱜᱮ᱾ ᱦᱮᱸ, ᱯᱩᱨᱟᱹ ᱦᱮᱸᱫᱮᱭᱟ᱾ ᱱᱚᱣᱟ ᱫᱚᱦᱚ ᱞᱮ᱾ ᱩᱱᱤ ᱥᱟᱵᱮ ᱢᱮ, ᱩᱱᱤ ᱥᱟᱵᱮ ᱢᱮ᱾ ᱥᱟᱵᱮ ᱢᱮ ᱛᱚ᱾ ᱱᱚᱣᱟ ᱫᱟᱜ ᱠᱚ ᱴᱤᱯᱟᱹᱜ ᱫᱩᱞ ᱞᱟᱜᱟᱜ ᱢᱮ᱾ ᱫᱟᱜ ᱠᱚ᱾ ᱱᱩᱠᱩ ᱥᱤᱢ ᱞᱮ ᱨᱚᱭᱮᱫ ᱠᱚᱣᱟ᱾ ᱱᱤᱛᱚᱜ ᱫᱚ ᱦᱟᱸᱜ ᱥᱤᱢ ᱨᱚ ᱦᱩᱭᱩᱜ ᱠᱟᱱᱟ᱾ ᱥᱤᱢ ᱞᱮ ᱨᱚᱭᱮᱫ ᱠᱚᱣᱟ᱾ ᱱᱩᱠᱩ ᱱᱚᱜᱼᱚ ᱱᱚᱝᱠᱟ ᱞᱮ ᱨᱚᱭᱮᱫ ᱠᱚᱣᱟ᱾ ᱱᱩᱠᱩ ᱨᱚ ᱦᱩᱭ ᱠᱟᱛᱮ, ᱜᱮᱫ ᱦᱩᱭᱞᱩ ᱠᱟᱛᱮ ᱦᱟᱸᱜ ᱟᱫᱚ ᱥᱳᱲᱮ ᱪᱚᱸᱫᱟ ᱦᱩᱭᱩᱜᱼᱟ ᱦᱟᱸᱜ᱾ ᱱᱩᱠᱩ ᱯᱮ ᱧᱮᱞ ᱫᱟᱲᱮᱭᱟᱠᱚ ᱠᱟᱱᱟ, ᱠᱟᱹᱴᱤᱡ ᱠᱟᱹᱴᱤᱡ ᱢᱟᱜᱽ ᱨᱮ ᱫᱚ ᱠᱟᱹᱴᱤᱡ ᱠᱟᱹᱴᱤᱡ ᱥᱤᱢ ᱜᱮᱠᱚ ᱵᱚᱸᱜᱟ ᱠᱚᱣᱟ, ᱞᱟᱹᱭᱟᱠᱚ ᱛᱚ ᱵᱟᱞᱮ ᱵᱟᱞᱮ ᱠᱚᱜᱮ ᱟᱨᱠᱤ᱾ ᱚᱱᱠᱟ ᱨᱚᱭᱮᱫ ᱠᱚ ᱛᱟᱞᱮᱭᱟ ᱠᱚ ᱱᱩᱠᱩ, ᱚᱱᱮ ᱚᱱᱠᱟ ᱠᱚ ᱨᱚᱭᱮᱫ ᱠᱚᱣᱟ ᱥᱮᱸᱜᱮᱞ ᱨᱮ᱾ ᱱᱩᱠᱩ ᱨᱚ ᱦᱩᱭ ᱞᱮᱠᱷᱟᱱ ᱜᱮ, ᱜᱮᱫ ᱦᱩᱭ ᱞᱮᱠᱷᱟᱱ ᱜᱮ ᱥᱳᱲᱮ ᱞᱮ ᱪᱚᱸᱫᱟᱭᱟ ᱦᱟᱸᱜ ᱱᱚᱰᱮ᱾ ᱥᱳᱲᱮ ᱞᱮ ᱪᱚᱸᱫᱟᱭᱟ ᱦᱟᱸᱜ, ᱴᱷᱤᱠ ᱜᱮᱭᱟ᱾ ᱱᱚᱜᱼᱚᱭ ᱥᱳᱲᱮ ᱞᱮ ᱪᱚᱸᱫᱟ ᱟᱠᱟᱫᱟ, ᱧᱮᱞ ᱫᱟᱲᱮᱭᱟᱜ ᱠᱟᱱᱟ ᱯᱮ᱾ ᱥᱤᱢ ᱠᱚᱞᱮ ᱜᱮᱫ ᱠᱮᱫ ᱠᱚᱛᱮ, ᱨᱚ ᱠᱮᱫ ᱠᱚᱛᱮ ᱞᱮ ᱚᱱᱠᱟ ᱥᱳᱲᱮ ᱞᱮ ᱜᱷᱟᱱᱴᱟᱭᱮᱫᱼᱟ ᱞᱮ᱾ ᱦᱳᱭ, ᱢᱟᱜᱽ ᱥᱤᱢ ᱥᱳᱲᱮ ᱟᱨᱠᱤ᱾ ᱟᱯᱮ ᱥᱮᱫ ᱫᱚ ᱛᱤᱥ ᱯᱮ ᱡᱚᱢᱟ? ᱟᱞᱮ ᱥᱮᱫ ᱫᱚ ᱛᱮᱦᱮᱧ ᱢᱟᱜᱽ ᱞᱮ ᱡᱚᱢ ᱮᱫᱟ᱾ ᱱᱚᱜᱼᱚ ᱱᱚᱝᱠᱟ ᱥᱳᱲᱮ ᱞᱮ ᱜᱷᱟᱱᱴᱟᱭᱮᱫᱼᱟ, ᱪᱚᱸᱫᱟ ᱟᱠᱟᱫᱼᱟ ᱞᱮ᱾ ᱢᱟ, ᱜᱷᱟᱱᱴᱟ ᱧᱚᱜ ᱞᱮ ᱛᱟᱵᱚᱱ ᱢᱮ, ᱛᱟᱨᱯᱚᱨ ᱫᱟᱜ ᱵᱚᱱ ᱞᱟᱜᱟᱣᱟ᱾ ᱜᱚᱴᱟ ᱫᱷᱟᱨᱮ ᱜᱷᱟᱨ ᱜᱷᱩᱨ ᱛᱟᱵᱚᱱ ᱢᱮ᱾ ᱱᱚᱜᱼᱚᱭ ᱥᱳᱲᱮ ᱴᱷᱤᱠ ᱜᱮᱭᱟ᱾ ᱢᱟ ᱛᱚᱵᱮ ᱵᱞᱚᱜ ᱨᱮ ᱛᱟᱦᱮᱱ ᱛᱟᱵᱚᱱ ᱯᱮ ᱠᱚᱱᱴᱤᱱᱤᱭᱩ, ᱞᱟᱥᱴ ᱫᱷᱟᱹᱵᱤᱡ ᱧᱮᱞ ᱛᱟᱵᱚᱱ ᱯᱮ᱾ ᱱᱚᱜᱼᱚᱭ ᱥᱳᱲᱮᱴᱟᱜ ᱯᱮ ᱧᱮᱞᱮᱫ ᱛᱟᱞᱮᱭᱟ, ᱪᱮᱫᱠᱟ ᱧᱮᱞᱚᱜ ᱠᱟᱱᱟ᱾ ᱫᱟᱜ ᱠᱚᱞᱮ ᱫᱩᱞ ᱠᱟᱣᱫᱟ ᱟᱨᱠᱤ᱾ ᱥᱮᱸᱜᱮᱞ ᱠᱟᱹᱴᱤᱡ ᱵᱟᱝ ᱡᱩᱞ ᱧᱚᱜᱚᱜ ᱠᱟᱱ ᱛᱟᱞᱮᱭᱟ, ᱡᱟᱹᱯᱩᱫ ᱠᱟᱫᱟᱭ ᱥᱮ ᱥᱟᱦᱟᱱ ᱠᱚ ᱚᱫᱟ ᱟᱠᱟᱱ ᱛᱟᱞᱮᱭᱟ, ᱚᱱᱠᱟ ᱧᱮᱞᱚᱜ ᱠᱟᱱᱟ ᱟᱨᱠᱤ᱾ ᱱᱚᱜᱼᱚᱭ ᱥᱳᱲᱮ ᱠᱚ ᱤᱥᱤᱱ ᱦᱩᱭ ᱟᱠᱟᱱ ᱛᱟᱞᱮᱭᱟ, ᱡᱚᱢ ᱞᱮ ᱪᱷᱩᱴᱟᱹᱣ ᱟᱠᱟᱱᱟ᱾ ᱱᱚᱜᱼᱚᱭ ᱛᱟᱦᱞᱮ ᱥᱳᱲᱮ ᱱᱚᱜᱼᱚ ᱱᱚᱝᱠᱟ ᱡᱚᱢ ᱞᱮ ᱪᱷᱩᱴᱟᱹᱣ ᱟᱠᱟᱱᱟ ᱢᱚᱴᱟᱢᱩᱴᱤ᱾ ᱴᱷᱤᱠ ᱜᱮᱭᱟ, ᱢᱟ ᱫᱟᱫᱩ, ᱴᱷᱤᱠ ᱜᱮᱭᱟ, ᱦᱮᱸ? ᱥᱤᱵᱤᱞ ᱠᱟᱱᱟ ᱥᱮ ᱵᱟᱝ ᱥᱳᱲᱮ ᱠᱚ? ᱴᱷᱤᱠ ᱜᱮᱭᱟ ᱛᱚ? ᱦᱮᱸ᱾ ᱟᱹᱰᱤ ᱢᱚᱡᱽ ᱵᱩᱡᱷᱟᱹᱜ ᱠᱟᱱᱟ ᱥᱮ? ᱢᱚᱴᱟᱢᱩᱴᱤ ᱛᱟᱦᱚᱞᱮ ᱱᱚᱜᱼᱚᱭ ᱱᱤᱛᱚᱜ ᱫᱚ ᱡᱚᱢ ᱦᱩᱭᱩᱜᱼᱟ᱾ ᱢᱟ ᱛᱟᱦᱚᱞᱮ ᱤᱱᱠᱟᱹ ᱜᱮ ᱥᱳᱲᱮ ᱠᱚᱞᱮ ᱡᱚᱢ ᱦᱩᱭᱞᱳ ᱠᱮᱫᱟ᱾ ᱱᱚᱜᱼᱚᱭ ᱧᱮᱞ ᱫᱟᱯᱮ, ᱡᱚᱢ ᱪᱟᱵᱟ ᱠᱮᱫᱟᱞᱮ, ᱢᱚᱴᱟᱢᱩᱴᱤ ᱢᱮᱱᱟᱜ ᱜᱮᱛᱟᱞᱮ ᱥᱳᱲᱮ ᱠᱟᱹᱴᱤᱡ᱾ ᱟᱫᱚ ᱢᱚᱴᱟᱢᱩᱴᱤ ᱦᱟᱸᱜ ᱟᱹᱞᱤᱧ ᱫᱚ ᱱᱚᱜᱼᱚ ᱱᱟ ᱪᱟᱹᱥᱤ ᱢᱟᱹᱱ ᱠᱚ ᱤᱫᱤ ᱦᱚᱴᱚ ᱠᱟᱜ ᱞᱮᱭᱟ ᱠᱚ ᱛᱚ, ᱪᱟᱹᱥᱤ ᱚᱱᱮ ᱮᱴᱟᱜ ᱰᱤᱦᱤ ᱨᱮᱱ, ᱟᱞᱮᱭᱟᱜ ᱟᱛᱳ ᱨᱮ ᱵᱟᱹᱫᱽ ᱢᱮᱱᱟᱜ ᱛᱟᱠᱚᱣᱟ ᱟᱨᱠᱤ᱾ ᱟᱫᱚ ᱟᱞᱮᱭᱟᱜ ᱡᱟᱭᱜᱟ ᱠᱚ ᱚᱸᱰᱮ ᱥᱤᱢ ᱠᱚ ᱪᱟᱣᱞᱮ ᱠᱚ ᱢᱟᱱᱮ ᱟᱹᱫᱟᱹᱭ ᱜᱮᱭᱟᱞᱮ, ᱢᱟᱜᱽ ᱵᱚᱸᱜᱟ ᱨᱮᱫᱚ ᱠᱚ ᱟᱹᱫᱟᱹᱭ ᱜᱮᱭᱟ ᱛᱚ ᱞᱟᱹᱭᱟᱠᱚ᱾ ᱟᱫᱚ ᱩᱱᱠᱩ ᱵᱟᱠᱷᱨᱟ ᱱᱚᱣᱟ ᱨᱮ ᱥᱳᱲᱮ ᱞᱤᱧ ᱥᱟᱡᱟᱣ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱥᱳᱲᱮ᱾ ᱚᱱᱟ ᱥᱳᱲᱮ ᱞᱤᱧ ᱤᱫᱤ ᱦᱚᱴᱚ ᱠᱟᱜ ᱞᱟᱹᱜᱤᱫ᱾ ᱟᱹᱞᱤᱧ ᱫᱚ ᱦᱟᱸᱜ ᱢᱟᱱᱮ ᱟᱹᱞᱤᱧ ᱫᱚ ᱦᱩᱭᱱᱟ, ᱱᱤᱛᱚᱜ ᱫᱚ ᱱᱤᱱᱟᱹᱜ ᱫᱷᱟᱹᱵᱤᱡ ᱜᱮ ᱡᱟᱦᱮᱨ ᱨᱮᱞᱤᱧ ᱛᱟᱦᱮᱱᱟ, ᱟᱫᱚ ᱪᱟᱞᱟᱜ ᱠᱟᱱᱟᱞᱤᱧ ᱢᱟᱱᱮ ᱟᱫᱚ ᱵᱟᱝᱟ᱾ ᱟᱨ ᱱᱚᱜᱼᱚ ᱱᱟ ᱥᱟᱜᱟᱲ ᱜᱟᱹᱰᱤ ᱠᱚ ᱠᱚ ᱜᱚᱦᱚᱲᱟ ᱚᱠᱟ ᱞᱮᱠᱟ, ᱚᱱᱟ ᱠᱚᱫᱚ ᱵᱟᱹᱧ ᱫᱮᱠᱷᱟᱣ ᱫᱟᱲᱮᱭᱟᱜ ᱠᱟᱱᱟ᱾ ᱢᱟᱱᱮ ᱡᱟᱦᱟᱸ ᱱᱤᱭᱟᱹ ᱜᱮ ᱛᱮᱦᱮᱧ ᱫᱚ ᱱᱮᱰᱮ ᱫᱷᱟᱹᱵᱤᱡ ᱜᱤᱧ ᱫᱮᱠᱷᱟᱣ ᱟᱵᱚᱱ ᱠᱟᱱᱟ᱾ ᱢᱟᱱᱮ ᱟᱫᱚ ᱪᱮᱫ ᱤᱧ ᱞᱟᱹᱭᱟ, ᱟᱫᱚ ᱤᱧ ᱢᱟ ᱚᱱᱟ ᱥᱳᱲᱮ ᱤᱫᱤ ᱠᱚ ᱠᱩᱞᱤᱧ ᱠᱟᱱᱟ ᱥᱮ, ᱟᱫᱚ ᱞᱟᱥᱴ ᱫᱷᱟᱹᱵᱤᱡ ᱫᱚ ᱵᱟᱹᱧ ᱫᱮᱠᱷᱟᱣ ᱫᱟᱲᱮᱭᱟᱜ ᱠᱟᱱᱟ᱾ ᱢᱟᱱᱮ ᱞᱟᱥᱴ ᱫᱚ ᱱᱚᱰᱮ ᱜᱮ ᱞᱟᱥᱴ ᱤᱧᱟᱹᱜ ᱫᱚ, ᱥᱟᱵ ᱠᱟᱜ ᱛᱟᱵᱚᱱ ᱯᱮ᱾ ᱟᱨ ᱱᱚᱣᱟ ᱥᱟᱜᱟᱲ ᱜᱟᱹᱰᱤ ᱠᱚ ᱜᱚᱦᱚᱲ ᱠᱚᱫᱚ ᱦᱟᱸᱜ ᱵᱟᱹᱧ ᱫᱮᱠᱷᱟᱣ ᱫᱟᱲᱮᱭᱟᱜ ᱠᱟᱱᱟ᱾ ᱟᱫᱚ ᱥᱟᱜᱟᱲ ᱜᱟᱹᱰᱤ ᱫᱚ ᱚᱠᱟ ᱞᱮᱠᱟ ᱠᱚ ᱜᱚᱦᱚᱲᱟ, ᱢᱚᱴᱟᱢᱩᱴᱤ ᱱᱚᱜᱼᱚ ᱱᱚᱝᱠᱟ ᱥᱟᱜᱟᱲ ᱜᱟᱹᱰᱤ ᱛᱟᱞᱮ ᱱᱚᱜᱼᱚ ᱱᱚᱝᱠᱟ ᱠᱚ ᱵᱮᱱᱟᱣᱟ ᱢᱟᱜᱽ ᱵᱚᱸᱜᱟ ᱨᱮᱫᱚ᱾ ᱱᱚᱜᱼᱚᱭ ᱡᱚᱠᱷᱚᱱ ᱠᱚ ᱤᱭᱟᱹ ᱱᱚᱣᱟ ᱠᱚ ᱜᱚᱦᱚᱲᱟ ᱟᱨᱠᱤ, ᱚᱱᱮ ᱚᱱᱠᱟ ᱦᱟᱸᱜ ᱛᱮᱠᱚ ᱜᱚᱦᱚᱲᱟ ᱠᱚ ᱦᱟᱸᱜ ᱱᱩᱠᱩ ᱟᱨᱠᱤ ᱥᱟᱜᱟᱲ ᱜᱟᱹᱰᱤ᱾ ᱱᱚᱜᱼᱚ ᱱᱚᱝᱠᱟ ᱠᱚ ᱜᱚᱦᱚᱲᱟ ᱦᱟᱸᱜ ᱟᱨᱠᱤ᱾ ᱱᱚᱜᱼᱚᱭ ᱵᱤᱫᱟᱹᱭ ᱥᱚᱢᱚᱭ ᱱᱚᱝᱠᱟ ᱠᱚ ᱜᱚᱦᱚᱲ ᱤᱫᱤᱭᱟ ᱟᱨᱠᱤ᱾ ᱦᱳᱭ᱾ ᱟᱹᱰᱤ ᱠᱤᱪᱷᱩ ᱠᱚ ᱞᱟᱹᱭᱟ ᱟᱨᱠᱤ, ᱱᱚᱣᱟ ᱛᱚ ᱵᱩᱞᱤ ᱠᱚᱫᱚ ᱟᱹᱰᱤ ᱠᱤᱪᱷᱩ ᱢᱮᱱᱟᱜᱼᱟ᱾ ᱟᱫᱚ ᱦᱟᱸᱜ ᱦᱮᱸ ᱪᱚ ᱦᱟᱸᱜ ᱯᱷᱮᱢᱮᱞᱤ ᱛᱟᱞᱟ ᱠᱚᱨᱮ ᱡᱩᱫᱤ ᱯᱮ ᱧᱮᱞ ᱮᱫᱟ, ᱵᱷᱤᱰᱤᱭᱳ ᱠᱚᱯᱮ ᱧᱮᱞᱟ, ᱛᱚᱠᱷᱚᱱ ᱞᱟᱹᱭ ᱵᱟᱝ ᱜᱟᱱᱚᱜ ᱠᱟᱱᱟ ᱟᱨᱠᱤ᱾ ᱵᱟᱲᱟᱭ ᱜᱮᱭᱟ ᱯᱮ ᱡᱩᱫᱤ ᱡᱟᱦᱟᱸᱭ ᱠᱚ ᱢᱟᱜᱽ ᱵᱚᱸᱜᱟ ᱠᱚᱨᱮ ᱥᱮ ᱪᱮᱫ? ᱥᱟᱜᱟᱲ ᱜᱟᱹᱰᱤ ᱚᱠᱟ ᱞᱮᱠᱟ ᱥᱟᱰᱮᱭᱟ? ᱞᱟᱥᱴ ᱞᱟᱥᱴ ᱥᱚᱢᱚᱭ ᱡᱚᱠᱷᱚᱱ ᱥᱮᱴᱮᱨᱚᱜ ᱠᱟᱱᱟ, ᱧᱮᱞ ᱫᱟᱯᱮ ᱦᱮᱰᱯᱷᱳᱱ ᱞᱟᱜᱟᱣ ᱛᱟᱵᱚᱱ ᱯᱮ ᱟᱨᱠᱤ᱾ ᱦᱮᱸ, ᱥᱟᱜᱟᱲ ᱜᱟᱹᱰᱤ ᱚᱠᱟ ᱞᱮᱠᱟ ᱥᱟᱰᱮᱭᱟ? ᱥᱟᱜᱟᱲ ᱜᱟᱹᱰᱤ ᱠᱚ ᱥᱟᱰᱮᱭᱟ ᱛᱚ᱾ ᱥᱟᱜᱟᱲ ᱜᱟᱹᱰᱤ ᱫᱚ ᱮᱴᱟᱜ ᱜᱮ ᱥᱟᱰᱮᱭᱟ ᱛᱚ, ᱡᱟᱣ᱾ ᱯᱟᱹᱦᱤᱞ ᱢᱟ ᱵᱟᱝᱟ᱾ ᱟᱫᱚ ᱮᱴᱟᱜ ᱞᱮᱠᱟ ᱜᱮ ᱥᱟᱰᱮ ᱫᱟᱭ᱾ ᱴᱷᱤᱠ ᱜᱮᱭᱟ, ᱢᱟ ᱛᱚᱵᱮ ᱚᱱᱠᱟ ᱜᱮ ᱱᱚᱰᱮᱱᱟᱜ ᱛᱮᱦᱮᱧᱟᱜ ᱵᱞᱚᱜ ᱫᱚ ᱢᱚᱴᱟᱢᱩᱴᱤ ᱱᱚᱰᱮ ᱜᱮᱵᱚᱱ ᱢᱩᱪᱟᱹᱫ ᱠᱟᱜᱼᱟ᱾ ᱢᱟ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ ᱟᱨᱚ᱾ ᱟᱨ ᱵᱟᱸᱫᱷ ᱞᱟᱛᱟᱨ ᱵᱚᱸᱜᱟ ᱨᱮᱱᱟᱜ ᱢᱤᱫᱴᱮᱱ ᱵᱞᱚᱜ ᱦᱟᱸᱜ ᱛᱮᱭᱟᱨ ᱨᱮ ᱢᱮᱱᱟᱜᱼᱟ, ᱚᱱᱟ ᱦᱚᱸ ᱱᱤᱭᱟᱹ ᱵᱷᱤᱰᱤᱭᱳ ᱯᱚᱨ ᱠᱷᱟᱡ ᱜᱮᱯᱮ ᱧᱟᱢᱟ᱾ ᱴᱷᱤᱠ ᱜᱮᱭᱟ, ᱢᱟ ᱵᱟᱭ ᱵᱟᱭ᱾